ᱱᱩᱠᱩ ᱧᱮᱞ ᱠᱚᱯᱮ ᱵᱩᱨᱩᱫ ᱵᱩᱨᱩᱫ ᱦᱚᱲ, ᱡᱮᱢᱚᱱ ᱡᱟᱦᱟᱸ ᱨᱮ ᱢᱮᱞᱟ ᱦᱩᱭᱩᱜ ᱠᱟᱱᱟ, ᱡᱟᱛᱨᱟ ᱯᱟᱛᱟ ᱦᱩᱭᱩᱜ ᱠᱟᱱᱟ, ᱯᱟᱛᱟ ᱴᱟᱺᱰᱤ ᱞᱮᱠᱟ ᱵᱩᱡᱷᱟᱹᱜ ᱠᱟᱱᱟ ᱱᱩᱠᱩ ᱦᱚᱲ ᱠᱚ ᱧᱮᱞᱛᱮ᱾ ᱯᱳᱥᱴ ᱫᱚ ᱠᱚᱢ ᱜᱮᱭᱟ, ᱢᱮᱱᱠᱷᱟᱱ ᱥᱚᱨᱠᱟᱨ ᱪᱟᱹᱠᱨᱤ ᱠᱷᱟᱹᱛᱤᱨ ᱢᱟᱱᱮ ᱦᱟᱭᱟᱨ ᱮᱡᱩᱠᱮᱴᱮᱰ ᱜᱤᱫᱽᱨᱟᱹ ᱦᱚᱸ ᱯᱷᱚᱨᱢ ᱠᱚ ᱯᱷᱤᱞᱟᱯ᱾ ᱟᱹᱰᱤ ᱦᱟᱦᱟᱲᱟ ᱵᱩᱡᱷᱟᱹᱜ ᱠᱟᱱᱟ ᱱᱚᱣᱟ ᱪᱤᱛᱟᱹᱨ ᱧᱮᱞᱛᱮ᱾ ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱫᱤᱥᱚᱢ ᱨᱮᱱᱟᱜ ᱦᱟᱞᱚᱛ ᱱᱚᱝᱠᱟ ᱟᱠᱟᱱᱟ, ᱫᱤᱥᱚᱢ ᱨᱮᱱᱟᱜ ᱦᱟᱞᱚᱛ ᱱᱚᱝᱠᱟ ᱟᱠᱟᱱᱟ, ᱨᱟᱨᱟᱜ ᱜᱮ ᱥᱟᱱᱟ ᱠᱟᱱᱟ᱾ ᱪᱟᱹᱠᱨᱤ ᱵᱟᱠᱷᱨᱟ ᱜᱤᱫᱽᱨᱟᱹ ᱠᱚ ᱛᱟᱯᱟᱢ ᱠᱷᱟᱹᱯᱟᱹᱨᱤᱜ ᱠᱟᱱᱟ, ᱦᱟᱱᱛᱮ ᱱᱟᱛᱮ ᱯᱩᱨᱟᱹ ᱜᱷᱚᱢᱟᱜᱷᱚᱴ ᱪᱟᱹᱞᱩ ᱟᱠᱟᱱᱟ᱾ ᱥᱟᱹᱨᱤᱜᱮ ᱟᱹᱰᱤ ᱮᱴᱠᱮᱴᱚᱬᱮ ᱨᱮ ᱫᱤᱥᱚᱢ ᱨᱮᱱᱟᱜ ᱦᱟᱞᱚᱛ ᱢᱮᱱᱟᱜ ᱠᱟᱜᱼᱟ᱾ ᱮᱱᱛᱮ ᱨᱮᱦᱚᱸ ᱪᱮᱫ ᱵᱚᱱ ᱪᱤᱠᱟᱹ ᱫᱟᱲᱮᱭᱟᱜᱼᱟ? ᱫᱤᱥᱚᱢ ᱢᱟ ᱟᱵᱚ ᱢᱟ ᱵᱟᱵᱚᱱ ᱥᱟᱥᱚᱱᱮᱫ᱾ ᱫᱤᱥᱚᱢ ᱥᱟᱥᱚᱱ ᱵᱟᱠᱷᱨᱟ ᱢᱟ ᱱᱮᱛᱟ ᱢᱚᱱᱛᱨᱤ ᱢᱮᱱᱟᱜ ᱠᱟᱜ ᱠᱚᱣᱟ᱾ ᱟᱵᱚ ᱫᱚ ᱠᱷᱟᱹᱞᱤ ᱚᱲᱟᱜ ᱨᱮ ᱛᱟᱦᱮᱸ ᱠᱟᱛᱮᱫ ᱡᱟᱦᱟᱸ ᱟᱸᱡᱚᱢ ᱠᱟᱛᱷᱟ ᱦᱟᱱᱟ ᱱᱟᱣᱟ᱾ ᱛᱚ ᱠᱟᱛᱷᱟ ᱫᱚ ᱦᱩᱭᱩᱜ ᱠᱟᱱᱟ, ᱱᱚᱝᱠᱟᱱ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ᱾ ᱨᱤᱥᱮᱱᱴᱞᱤ ᱩᱰᱤᱥᱟ ᱨᱮ ᱢᱤᱫᱴᱟᱝ ᱯᱳᱥᱴ ᱚᱰᱚᱠ ᱟᱠᱟᱱᱟ, ᱢᱟᱱᱮ ᱢᱤᱫᱴᱟᱝ ᱫᱚ ᱵᱟᱝᱟ, ᱠᱤᱪᱷᱩ ᱜᱟᱱ, ᱟᱹᱰᱤ ᱰᱷᱮᱨ ᱫᱚ ᱵᱟᱝᱟ, ᱠᱤᱪᱷᱩ ᱜᱟᱱ ᱯᱳᱥᱴ ᱚᱰᱚᱠ ᱟᱠᱟᱱᱟ, ᱡᱟᱦᱟᱸ ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱦᱳᱢ ᱜᱟᱨᱰ ᱠᱚ ᱢᱮᱛᱟᱜ ᱠᱟᱱᱟ᱾ ᱦᱳᱢ ᱜᱟᱨᱰ ᱢᱟᱱᱮ, ᱦᱳᱢ ᱢᱟᱱᱮ ᱢᱟ ᱦᱟᱸᱜ ᱚᱲᱟᱜ, ᱜᱟᱨᱰ ᱢᱟᱱᱮ ᱢᱟ ᱦᱟᱸᱜ ᱦᱚᱨᱦᱚ ᱵᱟᱞᱟ ᱦᱟᱸᱜ ᱜᱟᱨᱰ, ᱚᱲᱟᱜ ᱦᱚᱨᱦᱚ ᱵᱟᱞᱟ, ᱚᱱᱟ ᱯᱳᱥᱴ ᱦᱳᱢ ᱜᱟᱨᱰ᱾ ᱚᱸᱰᱮ ᱦᱟᱸᱜ ST ᱛᱤᱱᱟᱹᱜ, SC ᱛᱤᱱᱟᱹᱜ, ᱚᱱᱟ ᱦᱟᱸᱜ ᱜᱮᱨᱮᱱᱴᱤ ᱵᱟᱵᱚᱱ ᱵᱟᱲᱟᱭᱟ᱾ ᱯᱨᱚᱛᱮᱠ ᱰᱤᱥᱴᱨᱤᱠ ᱩᱰᱩᱠ ᱟᱠᱟᱱᱟ᱾ ᱩᱰᱤᱥᱟ ᱨᱮᱱᱟᱜ ᱠᱟᱛᱷᱟᱧ ᱞᱟᱹᱭᱮᱜᱼᱟ, ᱠᱷᱟᱹᱞᱤ ᱱᱚᱣᱟ ᱫᱚ ᱩᱰᱤᱥᱟ ᱥᱩᱢᱩᱝ ᱨᱮᱱᱟᱜ ᱦᱟᱞᱚᱛ ᱫᱚ ᱦᱟᱸᱜ ᱵᱟᱝ ᱠᱟᱱᱟ, ᱦᱟᱞᱚᱛ ᱫᱚ ᱫᱤᱥᱚᱢ ᱡᱟᱠᱟᱛ ᱨᱮᱱᱟᱜ, ᱡᱷᱚᱛᱚ ᱥᱴᱮᱴ ᱨᱮᱜᱮ, ᱵᱷᱟᱨᱚᱛ ᱫᱤᱥᱚᱢ ᱛᱟᱞᱟᱨᱮ ᱱᱚᱝᱠᱟᱱ ᱦᱟᱞᱚᱛ ᱫᱚ ᱧᱮᱞ ᱟᱠᱟᱱᱟ᱾ ᱢᱮᱱᱠᱷᱟᱱ ᱩᱰᱤᱥᱟ ᱨᱮᱱᱟᱜ ᱨᱤᱥᱮᱱᱴᱞᱤ ᱢᱤᱫᱴᱟᱝ ᱪᱤᱛᱟᱹᱨ ᱠᱚ ᱧᱮᱞ ᱵᱟᱲᱟᱭᱮᱱᱟ, ᱡᱚᱠᱷᱚᱱ ᱟᱹᱰᱤ ᱦᱟᱦᱟᱲᱟ ᱜᱤᱧ ᱵᱩᱡᱷᱟᱹᱣ ᱠᱮᱜᱼᱟ, ᱚᱱᱟ ᱠᱷᱟᱹᱛᱤᱨ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱛᱚ ᱦᱳᱢ ᱜᱟᱨᱰ ᱯᱳᱥᱴ ᱚᱰᱚᱠ ᱟᱠᱟᱱᱟ ᱵᱷᱚᱸᱡᱽ ᱫᱤᱥᱚᱢ ᱛᱟᱞᱟᱨᱮ᱾ ᱱᱚᱜᱼᱚᱭ ᱦᱟᱸᱜ ᱯᱷᱚᱨᱢ ᱟᱯᱞᱟᱭ ᱪᱟᱹᱞᱩ ᱟᱠᱟᱱᱟ ᱵᱷᱚᱸᱡᱽ ᱫᱤᱥᱚᱢ ᱨᱮ, ᱢᱟᱱᱮ ᱢᱚᱭᱩᱨᱵᱷᱚᱸᱡᱽ ᱰᱤᱥᱴᱨᱤᱠᱴ ᱨᱮ ᱟᱹᱰᱤ ᱡᱳᱨᱥᱳᱨ ᱯᱷᱚᱨᱢ ᱟᱯᱞᱟᱭ ᱪᱟᱹᱞᱩ ᱟᱠᱟᱱᱟ᱾ ᱤᱧᱟᱹᱜ ᱵᱟᱰᱟᱭ ᱨᱮ 175 ᱴᱤ ᱜᱟᱱ ᱦᱟᱸᱜ ᱥᱤᱴ ᱢᱮᱱᱟᱜ ᱠᱟᱜᱼᱟ, 175, ᱢᱟᱱᱮ ᱤᱱᱟᱹᱜ ᱜᱟᱱ ᱥᱤᱴ ᱢᱮᱱᱟᱜ ᱠᱟᱜᱼᱟ᱾ ᱚᱱᱟ ᱵᱷᱤᱛᱤᱨ ᱠᱷᱚᱱ ST ᱦᱟᱸᱜ ᱛᱤᱱᱟᱹᱜ ᱛᱟᱨ, SC ᱛᱤᱱᱟᱹᱜ ᱛᱟᱨ ᱦᱟᱸᱜ, ᱡᱮᱱᱟᱨᱮᱞ ᱛᱤᱱᱟᱹᱜ ᱛᱟᱨ, ᱩᱱᱟᱹᱜ ᱰᱤᱴᱮᱞᱥ ᱵᱟᱹᱧ ᱵᱟᱲᱟᱭᱟ᱾ ᱠᱟᱨᱚᱱ ᱦᱩᱭᱩᱜ ᱠᱟᱱᱟ ᱤᱧ ᱚᱱᱟ ᱠᱚ ᱵᱟᱹᱧ ᱯᱚᱠᱟᱣ ᱵᱟᱲᱟᱭᱮᱫᱼᱟ, ᱚᱱᱟ ᱠᱷᱟᱹᱛᱤᱨ᱾ ᱟᱫᱚ ᱪᱤᱛᱟᱹᱨ ᱧᱮᱞᱛᱮ ᱦᱟᱦᱟᱲᱟᱧ ᱵᱩᱡᱷᱟᱹᱣ ᱠᱮᱜᱼᱟ ᱥᱮ, ᱢᱟᱱᱮ ᱠᱟᱛᱷᱟ ᱦᱩᱭᱩᱜ ᱠᱟᱱᱟ ᱩᱱᱟᱹᱜ ᱠᱚᱢ ᱯᱳᱥᱴ, ᱜᱤᱫᱽᱨᱟᱹ ᱩᱱᱟᱹᱜ ᱰᱷᱮᱨ ᱠᱚ ᱞᱟᱹᱭᱤᱱ ᱟᱠᱟᱱᱟ, ᱢᱟᱱᱮ ᱦᱟᱡᱟᱨ ᱦᱟᱡᱟᱨ ᱜᱤᱫᱽᱨᱟᱹ, ᱦᱟᱡᱟᱨ ᱦᱟᱡᱟᱨ ᱜᱤᱫᱽᱨᱟᱹ᱾ ᱯᱷᱩᱴᱮᱡᱽ ᱢᱟᱲᱟᱝ ᱤᱧ ᱧᱮᱞ ᱦᱚᱪᱚ ᱯᱮ ᱛᱟᱵᱚᱱᱟ, ᱤᱱᱟᱹ ᱛᱟᱭᱚᱢ ᱟᱵᱚ ᱚᱱᱟ ᱵᱟᱨᱮ ᱛᱮᱵᱚᱱ ᱨᱚᱯᱚᱲᱟ᱾ ᱛᱤᱱᱟᱹᱜ ᱠᱳᱣᱟᱞᱤᱯᱷᱤᱠᱮᱥᱚᱱ ᱚᱠᱚᱭᱟᱜ, ᱠᱳᱣᱟᱞᱤᱯᱷᱤᱠᱮᱥᱚᱱ ᱠᱚᱠᱚᱭ ᱠᱟᱱ ᱛᱟᱦᱮᱸᱜ ᱟᱭ 5 ᱠᱞᱟᱥ, 5 ᱯᱟᱥ, ᱢᱮᱱᱠᱷᱟᱱ ᱜᱤᱫᱽᱨᱟᱹ ᱦᱟᱭᱟᱨ ᱮᱡᱩᱠᱮᱴᱮᱰ ᱜᱤᱫᱽᱨᱟᱹ ᱱᱚᱰᱮ ᱯᱷᱚᱨᱢ ᱠᱚ ᱯᱷᱤᱞᱟᱯᱮᱜᱼᱟ, ᱧᱮᱞ ᱟᱠᱟᱱᱟ᱾ ᱟᱵᱚ ᱢᱟᱲᱟᱝ ᱱᱚᱣᱟ ᱪᱤᱛᱟᱹᱨ ᱵᱚᱱ ᱧᱮᱞ ᱞᱮᱜᱮ, ᱛᱟᱨᱯᱚᱨᱮ ᱦᱟᱸᱜ ᱵᱚᱱ ᱨᱚᱯᱚᱲᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱛᱤᱱᱟᱹᱜ ᱦᱟᱦᱟᱲᱟ ᱧᱮᱞᱚᱜ ᱠᱟᱱᱟ᱾ ᱞᱟᱹᱭᱤᱱ ᱟᱠᱟᱱᱟ ᱠᱚ ᱥᱤᱛᱩᱝ ᱨᱮ, ᱢᱟᱱᱮ ᱚᱠᱚᱭ ᱠᱚᱛᱟᱨ ᱦᱟᱸᱜ ᱫᱟᱠᱟ ᱠᱚ ᱡᱚᱢ ᱠᱟᱜᱼᱟ, ᱚᱠᱚᱭ ᱠᱚᱛᱟᱨ ᱦᱟᱸᱜ ᱵᱟᱠᱚ ᱡᱚᱢ ᱠᱟᱜᱼᱟ᱾ ᱛᱤᱱᱟᱹᱜ ᱜᱷᱟᱹᱲᱤᱡ ᱠᱚ ᱞᱟᱹᱭᱤᱱ ᱟᱠᱟᱱᱟ ᱢᱤᱫᱴᱟᱝ ᱪᱟᱹᱠᱨᱤ ᱧᱟᱢᱚᱜ ᱠᱷᱟᱹᱛᱤᱨ᱾ ᱪᱮᱫᱟᱜ ᱥᱮ ᱚᱱᱟ ᱫᱚ ᱥᱚᱨᱠᱟᱨ ᱪᱟᱹᱠᱨᱤ ᱠᱟᱱᱟ᱾ ᱡᱷᱚᱛᱚ ᱦᱚᱲ ᱜᱮᱵᱚᱱ ᱪᱟᱦᱚᱣᱟ ᱥᱚᱨᱠᱟᱨ ᱪᱟᱹᱠᱨᱤ ᱧᱟᱢᱚᱜ ᱢᱟ᱾ ᱠᱚᱲᱟ ᱠᱚ ᱠᱩᱲᱤ ᱠᱚ ᱡᱷᱚᱛᱚ ᱜᱮᱠᱚ ᱥᱮᱴᱮᱨ ᱟᱠᱟᱱᱟ᱾ ᱟᱹᱰᱤ ᱦᱟᱦᱟᱲᱟ ᱵᱩᱡᱷᱟᱹᱜ ᱠᱟᱱᱟ ᱱᱚᱣᱟ ᱪᱤᱛᱟᱹᱨ ᱧᱮᱞᱛᱮ᱾ ᱢᱟᱱᱮ ᱱᱚᱰᱮ ᱯᱳᱥᱴ ᱦᱩᱭᱩᱜ ᱠᱟᱱᱟ ᱥᱩᱫᱷᱩ ᱠᱟᱹᱴᱤᱡ ᱛᱟᱞᱟᱝ, ᱯᱚᱧᱪᱚᱢ ᱯᱟᱥ ᱮ ᱠᱷᱚᱡᱽ ᱠᱟᱜᱼᱟᱭ, 5 ᱠᱞᱟᱥ᱾ ᱡᱟᱦᱟᱸ ᱛᱤᱱᱟᱹᱜ ᱱᱚᱰᱮ ᱠᱚ ᱥᱮᱴᱮᱨ ᱠᱟᱱᱟ ᱩᱱᱠᱩ ᱫᱚ ᱠᱷᱟᱹᱞᱤ ᱯᱚᱧᱪᱚᱢ ᱯᱟᱥ ᱵᱟᱞᱟ ᱫᱚ ᱵᱟᱝᱟ, ᱟᱹᱰᱤ ᱰᱷᱮᱨ ᱰᱷᱮᱨ ᱯᱟᱲᱦᱟᱣ ᱵᱟᱞᱟ ᱠᱟᱱᱟ ᱠᱚ᱾ ᱛᱚ ᱧᱮᱞ ᱠᱮᱫ ᱛᱟᱵᱚᱱᱟ ᱯᱮ ᱜᱟᱛᱮ ᱠᱚ, ᱚᱠᱟ ᱞᱮᱠᱟ ᱢᱟᱱᱮ ᱛᱤᱱᱟᱹᱜ ᱵᱷᱤᱲ, ᱡᱮᱢᱚᱱ ᱢᱤᱫᱴᱟᱝ ᱡᱟᱛᱨᱟ ᱪᱟᱹᱞᱩ ᱟᱠᱟᱱᱟ ᱟᱨ ᱵᱟᱝ ᱢᱤᱫᱴᱟᱝ ᱡᱟᱦᱟᱱᱟᱜ ᱜᱮ ᱢᱤᱫᱴᱟᱝ ᱱᱮᱛᱟ ᱢᱚᱱᱛᱨᱤ, ᱯᱨᱟᱭᱤᱢ ᱢᱤᱱᱤᱥᱴᱟᱨ ᱮ ᱦᱤᱡᱩᱜ ᱠᱟᱱᱟᱭ, ᱵᱟᱠᱷᱟᱡ ᱪᱮᱫ ᱢᱤᱫᱴᱟᱝ ᱠᱷᱩᱵ ᱢᱟᱨᱟᱝ ᱚᱠᱮᱡᱚᱱ ᱦᱩᱭᱩᱜ ᱠᱟᱱᱟ, ᱵᱟᱦᱟ ᱵᱚᱸᱜᱟ, ᱟᱹᱫᱤᱢ ᱟᱣᱟᱨ, ᱟᱵᱚ ᱡᱟᱨᱯᱟ ᱡᱟᱦᱮᱨ, ᱟᱨ ᱵᱟᱠᱷᱟᱡ ᱱᱚᱣᱟ ᱟᱵᱚ ᱫᱤᱥᱚᱢ ᱡᱟᱦᱮᱨ ᱨᱮ ᱡᱟᱦᱟᱸ ᱞᱮᱠᱟ ᱵᱟᱦᱟ ᱵᱚᱸᱜᱟ ᱠᱚᱨᱮ ᱦᱚᱲ ᱠᱚ ᱡᱟᱣᱨᱟᱜ, ᱚᱱᱮ ᱚᱱᱠᱟ ᱵᱩᱨᱩᱫ ᱵᱩᱨᱩᱫ ᱦᱚᱲ᱾ ᱵᱟᱯᱨᱮ ᱵᱟᱯᱨᱮ, ᱦᱚᱲ ᱢᱟ ᱦᱚᱲ, ᱢᱟᱱᱮ ᱧᱮᱞ ᱛᱮᱜᱮ ᱦᱟᱦᱟᱲᱟ ᱵᱩᱡᱷᱟᱹᱜᱼᱟ᱾ ᱯᱳᱥᱴ ᱦᱩᱭᱩᱜ ᱠᱟᱱᱟ 175ᱴᱤ, ᱦᱳᱢᱜᱟᱨᱰ ᱪᱟᱹᱠᱨᱤ, ᱫᱚᱨᱢᱟ ᱦᱚᱸ ᱠᱚᱢ ᱜᱮᱭᱟ, 18,000 ᱥᱟᱢᱛᱷᱤᱝ ᱛᱤᱱᱟᱹᱜ ᱛᱟᱨ᱾ ᱟᱪᱪᱷᱟ, ᱜᱚᱵᱷᱢᱮᱱᱴ ᱪᱟᱹᱠᱨᱤ ᱠᱟᱱᱟ, ᱜᱚᱵᱷᱢᱮᱱᱴ ᱪᱟᱹᱠᱨᱤ ᱠᱟᱱᱟ᱾ ᱟᱨ ᱠᱳᱣᱟᱞᱤᱯᱷᱤᱠᱮᱥᱚᱱ ᱮ ᱠᱚᱠᱚᱭ ᱠᱟᱱᱟᱭ 5 ᱯᱟᱥ, ᱯᱚᱧᱪᱚᱢ ᱯᱟᱥ, ᱯᱚᱧᱪᱚᱢ ᱯᱟᱥ ᱠᱳᱣᱟᱞᱤᱯᱷᱤᱠᱮᱥᱚᱱ᱾ ᱚᱠᱚᱭᱟᱜ ᱢᱚᱱᱮ ᱵᱟᱹᱱᱩᱜᱼᱟ ᱜᱚᱵᱷᱢᱮᱱᱴ ᱵᱟᱭ ᱪᱟᱹᱠᱨᱤᱭᱟ? ᱡᱷᱚᱛᱚ ᱦᱚᱲ ᱜᱮᱵᱚᱱ ᱟᱥᱟᱭᱮᱫᱼᱟ ᱜᱚᱵᱷᱢᱮᱱᱴ ᱨᱮ ᱪᱤᱠᱟᱹᱛᱮ ᱪᱟᱹᱠᱨᱤᱧ ᱧᱟᱢᱟ᱾ ᱜᱚᱵᱷᱢᱮᱱᱴ ᱪᱟᱹᱠᱨᱤ ᱨᱮᱫᱚ ᱪᱮᱫ? ᱜᱚᱵᱷᱢᱮᱱᱴ ᱪᱟᱹᱠᱨᱤ ᱨᱮᱫᱚ ᱟᱨᱟᱢ, ᱟᱨᱟᱢ, ᱵᱟᱢ ᱰᱤᱭᱩᱴᱤ ᱨᱮᱦᱚᱸ ᱴᱷᱤᱠ᱾ ᱯᱩᱨᱟᱹ ᱞᱟᱛᱟᱨ ᱠᱷᱚᱱᱤᱧ ᱞᱟᱹᱭᱮᱫᱼᱟ, ᱞᱟᱛᱟᱨ ᱠᱷᱚᱱ ᱟᱞᱚᱯᱮ ᱟᱹᱲᱤᱥᱚᱜ ᱛᱟᱵᱚᱱᱟ, ᱠᱤᱪᱷᱩ, ᱡᱷᱚᱛᱚ ᱫᱚ ᱦᱟᱸᱜ ᱵᱟᱝᱟ, ᱠᱤᱪᱷᱩ ᱜᱟᱱ᱾ ᱡᱟᱦᱟᱸ ᱞᱮᱠᱟ ᱢᱤᱢᱤᱫᱴᱟᱝ, ᱢᱟᱱᱮ ᱚᱝᱜᱚᱱᱵᱟᱲᱤ ᱴᱷᱮᱱ ᱠᱷᱚᱱᱤᱧ ᱞᱟᱹᱭᱮᱫᱼᱟ, ᱢᱤᱢᱤᱫᱴᱟᱝ ᱚᱝᱜᱚᱱᱵᱟᱲᱤ ᱠᱮᱱᱫᱨᱚ ᱢᱮᱱᱟᱜᱼᱟ, ᱢᱤᱢᱤᱫᱴᱟᱝ ᱟᱹᱛᱩ ᱨᱮ ᱠᱷᱩᱵ ᱠᱚᱢ ᱜᱤᱫᱽᱨᱟᱹ, ᱢᱚᱬᱮ ᱜᱚᱴᱟᱝ ᱜᱟᱱ ᱜᱤᱫᱽᱨᱟᱹ ᱠᱚ ᱛᱟᱦᱮᱸ ᱠᱚᱜᱼᱟ᱾ ᱚᱱᱟ ᱟᱹᱛᱩ ᱨᱮᱫᱚ ᱚᱝᱜᱚᱱᱵᱟᱲᱤ ᱡᱟᱦᱟᱸᱭ ᱫᱤᱫᱤ ᱢᱮᱱᱟᱭᱟ, ᱩᱱᱤ ᱫᱚ ᱵᱟᱭ ᱰᱤᱭᱩᱴᱤᱭᱟ᱾ ᱩᱱᱤ ᱫᱚ ᱠᱷᱟᱹᱞᱤ ᱩᱭᱩᱝ ᱟᱹᱜᱩ ᱠᱚᱣᱟᱭ, ᱠᱷᱟᱹᱞᱤ ᱮᱴᱮᱱᱰᱮᱱᱥ ᱮ ᱯᱚᱠᱟᱣ ᱵᱟᱲᱟ ᱠᱮᱫᱟ, ᱚᱲᱟᱜ ᱨᱮ ᱦᱮᱡ ᱠᱟᱛᱮ ᱜᱤᱛᱤᱡ ᱠᱚᱜ ᱨᱮᱦᱚᱸ ᱫᱚᱨᱢᱟ ᱫᱚᱭ ᱧᱟᱢᱟᱭ ᱥᱟᱯᱷᱤᱥᱮᱱᱴ᱾ ᱪᱚᱸᱫᱟ ᱵᱟᱞᱟ ᱜᱮ ᱩᱱᱠᱩ ᱫᱚᱭ ᱧᱮᱞ ᱵᱟᱲᱟ ᱟᱠᱚᱣᱟ᱾ ᱟᱪᱪᱷᱟ, ᱢᱤᱢᱤᱫᱴᱟᱝ ᱡᱟᱭᱜᱟ ᱨᱮ ᱚᱠᱟ ᱠᱚᱨᱮ ᱵᱟᱹᱲᱛᱤ ᱫᱷᱟᱨᱟ ᱜᱤᱫᱽᱨᱟᱹ ᱠᱚ ᱛᱟᱦᱮᱱᱟ, ᱚᱸᱰᱮ ᱫᱚ ᱚᱝᱜᱚᱱᱵᱟᱲᱤ ᱫᱤᱫᱤ ᱠᱚᱠᱚ ᱠᱟᱹᱢᱤ ᱵᱟᱲᱟᱭ ᱜᱮᱭᱟ ᱢᱤᱢᱤᱫᱴᱟᱝ ᱡᱟᱭᱜᱟ ᱨᱮ, ᱟᱨ ᱢᱤᱢᱤᱫᱴᱟᱝ ᱡᱟᱭᱜᱟ ᱨᱮᱫᱚ ᱵᱟᱠᱚ ᱠᱟᱹᱢᱤᱭᱟ᱾ ᱟᱨᱟᱢ᱾ ᱟᱪᱪᱷᱟ, ᱯᱨᱟᱭᱢᱟᱨᱤ ᱠᱟᱛᱷᱟ ᱵᱚᱱ ᱨᱚᱯᱚᱲᱟ, ᱚᱱᱠᱟ ᱜᱮ ᱢᱤᱢᱤᱫᱴᱟᱝ ᱢᱟᱥᱴᱟᱨ ᱱᱚᱝᱠᱟ ᱠᱚ ᱵᱩᱞᱩᱜ ᱠᱟᱱᱟ, ᱚᱲᱟᱜ ᱨᱮᱠᱚ ᱜᱤᱛᱤᱡ ᱠᱚᱜ ᱠᱟᱱᱟ, ᱪᱟᱹᱠᱨᱤ ᱦᱚᱸ ᱵᱟᱝ ᱪᱟᱞᱟᱜ ᱠᱟᱱ ᱛᱟᱠᱚᱣᱟ, ᱤᱱᱠᱟᱹ ᱨᱮᱜᱮ ᱠᱚ ᱛᱟᱦᱮᱱ ᱠᱟᱱᱟ, ᱫᱚᱨᱢᱟ ᱫᱚᱠᱚ ᱧᱟᱢᱮᱜᱼᱟ ᱥᱟᱯᱷᱤᱥᱮᱱᱴ ᱜᱮ᱾ ᱟᱨ ᱢᱤᱢᱤᱫᱴᱟᱝ ᱡᱟᱭᱜᱟ ᱨᱮᱠᱚ ᱰᱤᱭᱩᱴᱤᱭᱟ, ᱰᱤᱭᱩᱴᱤ ᱠᱟᱛᱮᱫ ᱯᱩᱭᱥᱟᱹ ᱠᱚ ᱧᱟᱢᱮᱜᱼᱟ᱾ ᱚᱱᱮ ᱵᱟᱝ ᱰᱤᱭᱩᱴᱤ ᱦᱚᱸ ᱪᱮᱫ, ᱫᱚᱨᱢᱟ ᱫᱚᱭ ᱧᱟᱢᱮᱫ ᱜᱮᱭᱟ, ᱰᱤᱭᱩᱴᱤ ᱦᱚᱸ ᱫᱚᱨᱢᱟᱭ ᱧᱟᱢᱮᱫ᱾ ᱟᱨᱟᱢ ᱪᱟᱹᱠᱨᱤ᱾ ᱚᱱᱠᱟᱜᱮ ᱠᱚᱞᱮᱡᱽ ᱠᱚᱨᱮᱱᱟᱜ ᱥᱤᱪᱩᱭᱮᱥᱚᱱ ᱵᱚᱱ ᱧᱮᱞᱟ, ᱠᱚᱞᱮᱡᱽ ᱠᱚᱨᱮ ᱡᱟᱦᱟᱸ ᱞᱮᱠᱪᱟᱨ ᱠᱚ ᱢᱮᱱᱟᱜ ᱠᱟᱜ ᱠᱚᱣᱟ, ᱪᱟᱞᱟᱜ ᱟᱠᱚ, ᱢᱤᱫᱴᱟᱝ ᱜᱟᱱ ᱠᱚ ᱠᱞᱟᱥ ᱠᱮᱜᱼᱟ, ᱡᱩᱫᱤ ᱧᱮᱞ ᱠᱮᱜᱼᱟ ᱠᱚ, ᱜᱤᱫᱽᱨᱟᱹ ᱠᱚᱠᱚ ᱠᱩᱞᱤ ᱠᱚᱣᱟ, "ᱛᱮᱦᱮᱧ ᱵᱚᱱ ᱠᱞᱟᱥᱟ ᱥᱮ ᱵᱟᱝᱟ?" ᱜᱤᱫᱽᱨᱟᱹ ᱡᱩᱫᱤ ᱢᱤᱫ ᱛᱮᱠᱚ ᱞᱟᱹᱭ ᱠᱮᱜᱼᱟ, "ᱵᱟᱵᱚᱱ ᱠᱞᱟᱥᱟ", ᱴᱷᱤᱠ ᱜᱮᱭᱟ, ᱪᱚᱞᱚ, ᱩᱱᱤ ᱞᱮᱠᱪᱟᱨ ᱦᱚᱸᱭ ᱨᱩᱣᱟᱹᱲ ᱦᱮᱡ ᱮᱱᱟᱭ ᱚᱲᱟᱜ ᱛᱮ᱾ ᱢᱟᱱᱮ ᱠᱚᱞᱮᱡᱽ ᱨᱮᱱ ᱞᱮᱠᱪᱟᱨ ᱪᱟᱞᱟᱜ ᱯᱮ, 2ᱴᱟ ᱯᱚᱨᱮ ᱪᱟᱞᱟᱜ ᱯᱮ, ᱚᱠᱚᱭ ᱦᱚᱸ ᱵᱟᱯᱮ ᱧᱟᱢ ᱠᱚᱣᱟ᱾ ᱡᱷᱚᱛᱚ ᱪᱟᱞᱟᱣ ᱪᱟᱵᱟ ᱠᱚᱜᱼᱟ ᱠᱚ, ᱚᱲᱟᱜ ᱛᱮᱠᱚ ᱥᱮᱴᱮᱨ ᱪᱟᱵᱟ ᱠᱚᱜᱼᱟ᱾ ᱠᱷᱟᱹᱞᱤ ᱯᱤᱭᱚᱱ ᱛᱮᱫ ᱮ ᱛᱟᱦᱮᱸ ᱠᱚᱜᱼᱟᱭ ᱠᱚᱞᱮᱡᱽ ᱨᱮ, ᱜᱚᱵᱷᱢᱮᱱᱴ ᱠᱚᱞᱮᱡᱽ ᱠᱚᱨᱮ ᱪᱤᱞᱤ ᱦᱚᱸ ᱵᱟᱠᱚ ᱛᱟᱦᱮᱱᱟ᱾ ᱛᱟᱨ ᱢᱟᱱᱮ 2ᱴᱟ ᱫᱷᱟᱹᱵᱤᱡ ᱜᱮ ᱠᱞᱟᱥ ᱫᱚ, 10ᱴᱟ ᱨᱮ ᱠᱷᱩᱞᱟᱹᱜᱼᱟ, 2ᱴᱟ ᱢᱟᱱᱮ 3-4 ᱜᱷᱚᱱᱴᱟ ᱫᱷᱟᱹᱵᱤᱡ ᱜᱮ ᱠᱞᱟᱥ ᱫᱚ᱾ ᱠᱷᱟᱹᱞᱤ ᱟᱨᱟᱢ ᱟᱨᱟᱢ ᱛᱮ ᱯᱩᱭᱥᱟᱹ ᱠᱚ ᱦᱟᱛᱟᱣᱮᱜᱼᱟ ᱡᱷᱚᱛᱚ ᱰᱤᱯᱟᱨᱴᱢᱮᱱᱴ ᱨᱮ, ᱠᱷᱟᱹᱞᱤ ᱩᱱᱠᱩ ᱫᱚ ᱵᱟᱝᱟ, ᱡᱷᱚᱛᱚ ᱰᱤᱯᱟᱨᱴᱢᱮᱱᱴ ᱨᱮᱜᱮ᱾ ᱜᱚᱵᱷᱢᱮᱱᱴ, ᱢᱟᱱᱮ ᱜᱚᱵᱷᱢᱮᱱᱴᱟᱜ ᱥᱤᱥᱴᱮᱢ ᱫᱚ ᱱᱚᱣᱟ ᱠᱟᱱᱟ, ᱡᱟᱦᱟᱸᱭ ᱟᱨᱟᱢᱮ ᱠᱷᱚᱡᱚᱜᱼᱟᱭ, ᱩᱱᱠᱩ ᱫᱚ ᱜᱚᱵᱷᱢᱮᱱᱴ ᱪᱟᱹᱠᱨᱤ ᱥᱟᱱᱟ ᱠᱚᱜᱮᱭᱟ᱾ ᱟᱨ ᱠᱟᱛᱷᱟ ᱫᱚ ᱦᱩᱭᱩᱜ ᱠᱟᱱᱟ, ᱡᱷᱚᱛᱚ ᱦᱚᱲ ᱜᱮ ᱟᱨᱟᱢ ᱫᱚᱵᱚᱱ ᱠᱷᱚᱡᱚᱜᱼᱟ᱾ ᱚᱱᱟ ᱠᱷᱟᱹᱛᱤᱨ ᱜᱚᱵᱷᱢᱮᱱᱴ ᱪᱟᱹᱠᱨᱤ ᱫᱚ ᱡᱷᱚᱛᱚ ᱦᱚᱲ ᱜᱮ ᱥᱟᱱᱟ ᱵᱚᱱᱟ, ᱢᱮᱱᱠᱷᱟᱱ ᱚᱠᱚᱭ ᱠᱚᱵᱚᱱ ᱵᱟᱡᱟᱣᱮᱜᱼᱟ, ᱚᱠᱚᱭ ᱠᱚ ᱵᱟᱵᱚᱱ ᱵᱟᱡᱟᱣᱮᱜᱼᱟ, ᱚᱱᱟᱜᱮ ᱟᱫᱚ ᱫᱩᱠ ᱨᱮᱱᱟᱜ ᱠᱟᱛᱷᱟ ᱫᱚ᱾ ᱟᱫᱚ ᱠᱟᱛᱷᱟ ᱫᱚ ᱦᱩᱭᱩᱜ ᱠᱟᱱᱟ, ᱱᱚᱜᱼᱚᱭ ᱡᱮ ᱦᱳᱢᱜᱟᱨᱰ ᱵᱟᱠᱷᱨᱟ, ᱦᱳᱢᱜᱟᱨᱰ ᱪᱟᱹᱠᱨᱤ ᱵᱟᱠᱷᱨᱟ ᱡᱮ ᱯᱳᱥᱴ ᱟᱹᱰᱤ ᱠᱚᱢ ᱧᱚᱜ ᱚᱰᱚᱠ ᱟᱠᱟᱱᱟ, ᱢᱮᱱᱠᱷᱟᱱ ᱜᱤᱫᱽᱨᱟᱹ ᱠᱚ ᱯᱚᱠᱟᱣ ᱠᱟᱜᱼᱟ, ᱟᱸᱡᱚᱢ ᱞᱮᱠᱷᱟᱱ ᱟᱠᱚᱣᱟᱜ ᱠᱳᱣᱟᱞᱤᱯᱷᱤᱠᱮᱥᱚᱱ, ᱢᱟᱱᱮ ᱯᱳᱥᱴ ᱜᱨᱟᱡᱩᱭᱮᱴ ᱵᱟᱞᱟ, ᱞᱟᱛᱟᱨ ᱥᱮᱱ ᱠᱷᱚᱱᱤᱧ ᱞᱟᱹᱭᱟ, ᱯᱚᱧᱪᱚᱢ ᱯᱟᱥ ᱵᱟᱞᱟ ᱠᱚᱭ ᱠᱟᱜᱼᱟᱭ, 10 ᱯᱟᱥ ᱵᱟᱞᱟ ᱦᱚᱸᱠᱚ ᱯᱚᱠᱟᱣ ᱠᱟᱜᱼᱟ, +2 ᱯᱟᱥ, ᱢᱟᱱᱮ 12 ᱯᱟᱥ ᱵᱟᱞᱟ ᱦᱚᱸᱠᱚ ᱯᱚᱠᱟᱣ ᱠᱟᱜᱼᱟ, ᱜᱨᱟᱡᱩᱭᱮᱥᱚᱱ ᱯᱟᱥ, ᱢᱟᱱᱮ +3 ᱯᱟᱥ, ᱩᱱᱠᱩ ᱦᱚᱸᱠᱚ ᱯᱚᱠᱟᱣ ᱠᱟᱜᱼᱟ᱾ ᱟᱪᱪᱷᱟ, BBA, BCA, MBA, MCA, ᱱᱩᱠᱩ ᱡᱮ ᱢᱟᱥᱴᱟᱨ ᱰᱤᱜᱽᱨᱤ ᱵᱟᱞᱟ ᱠᱚ ᱛᱟᱦᱮᱸᱭᱮᱱᱟ, ᱛᱟᱨᱯᱚᱨᱮ MSc ᱵᱟᱞᱟ, MA ᱵᱟᱞᱟ, MCom ᱵᱟᱞᱟ, ᱟᱪᱪᱷᱟ, ᱛᱟᱨᱯᱚᱨᱮ ᱴᱮᱠᱱᱤᱠᱟᱞ ᱜᱤᱫᱽᱨᱟᱹ ᱵᱚᱱ ᱞᱟᱹᱭ ᱠᱷᱟᱱ ᱫᱚ ᱦᱟᱱᱛᱮ ᱰᱤᱯᱞᱳᱢᱟ ᱛᱟᱦᱮᱸᱭᱮᱱᱟ ᱠᱚ, ITI ᱠᱚ ᱛᱟᱦᱮᱸᱭᱮᱱᱟ, ᱦᱟᱱᱛᱮ BTech ᱠᱚ ᱛᱟᱦᱮᱸᱭᱮᱱᱟ, MTech ᱠᱚ ᱛᱟᱦᱮᱸᱭᱮᱱᱟ᱾ ᱱᱚᱜᱼᱚ ᱱᱚᱝᱠᱟ ᱯᱳᱥᱴ ᱜᱨᱟᱡᱩᱭᱮᱴ ᱜᱤᱫᱽᱨᱟᱹ ᱱᱚᱜᱼᱚᱭ ᱱᱚᱝᱠᱟᱱ ᱠᱚ ᱠᱚ ᱯᱚᱠᱟᱣ ᱠᱟᱜᱼᱟ, ᱢᱟᱱᱮ ᱦᱟᱭᱟᱨ ᱮᱡᱩᱠᱮᱴᱮᱰ ᱜᱤᱫᱽᱨᱟᱹ᱾ ᱪᱮᱫ ᱤᱧ ᱪᱟᱹᱠᱨᱤᱭᱟ? ᱵᱟᱝ, ᱦᱳᱢᱜᱟᱨᱰ ᱤᱧ ᱪᱟᱹᱠᱨᱤᱭᱟ᱾ ᱦᱳᱢᱜᱟᱨᱰ ᱫᱚ ᱚᱠᱚᱭᱟᱜ ᱦᱚᱸ ᱱᱚᱡᱚᱨ ᱫᱚ ᱵᱟᱹᱱᱩᱜᱼᱟ᱾ ᱪᱮᱫ ᱤᱧ ᱪᱟᱹᱠᱨᱤᱭᱟ? ᱜᱚᱵᱷᱢᱮᱱᱴ ᱤᱧ ᱪᱟᱹᱠᱨᱤᱭᱟ᱾ ᱱᱚᱜᱼᱚᱭ ᱱᱚᱣᱟ ᱦᱩᱭᱩᱜ ᱠᱟᱱᱟ ᱯᱚᱭᱮᱱᱴ᱾ ᱡᱟᱦᱟᱸᱭ ᱜᱮ ᱠᱩᱞᱤ ᱢᱮᱭᱟ, "ᱟᱢ ᱢᱟ ᱜᱨᱟᱡᱩᱭᱮᱥᱚᱱ ᱮᱢ ᱠᱚᱢᱯᱞᱤᱴ ᱠᱟᱜᱼᱟ, ᱢᱮᱱᱠᱷᱟᱱ ᱱᱚᱣᱟ ᱦᱳᱢᱜᱟᱨᱰ ᱨᱮᱢᱟ ᱯᱚᱧᱪᱚᱢ ᱯᱟᱥ ᱮ ᱫᱚᱨᱠᱟᱨᱚᱜ ᱠᱟᱱᱟ, ᱪᱮᱫ ᱠᱷᱟᱹᱛᱤᱨᱮᱢ ᱯᱚᱠᱟᱣ ᱠᱟᱜᱼᱟ?" "ᱜᱚᱵᱷᱢᱮᱱᱴ ᱪᱟᱹᱠᱨᱤ ᱠᱟᱱᱟ ᱯᱟᱞᱮ᱾" ᱡᱷᱚᱛᱚ ᱦᱚᱲ ᱜᱮᱠᱚ ᱞᱟᱹᱭᱟ, "ᱜᱚᱵᱷᱢᱮᱱᱴ ᱪᱟᱹᱠᱨᱤ ᱠᱟᱱᱟ, ᱚᱠᱚᱭ ᱵᱟᱹᱜᱤᱭᱟᱭ ᱜᱚᱵᱷᱢᱮᱱᱴ ᱪᱟᱹᱠᱨᱤ?" ᱟᱨ ᱜᱚᱵᱷᱢᱮᱱᱴ ᱪᱟᱹᱠᱨᱤ ᱢᱤᱫ ᱫᱷᱟᱣ ᱡᱩᱫᱤᱢ ᱵᱚᱞᱚ ᱟᱠᱟᱱᱟ, ᱛᱟᱨᱯᱚᱨᱮ ᱢᱟ ᱦᱟᱲᱟᱢ ᱫᱷᱟᱹᱵᱤᱡ ᱫᱚᱨᱢᱟᱢ ᱧᱟᱢ ᱠᱮᱫ, ᱜᱤᱛᱤᱡ ᱜᱤᱛᱤᱡ ᱛᱮ, ᱡᱟᱹᱯᱤᱫ ᱡᱟᱹᱯᱤᱫ ᱛᱮ, ᱰᱤᱭᱩᱴᱤ ᱠᱮᱫ ᱮᱢ ᱵᱟᱢ ᱰᱤᱭᱩᱴᱤ ᱠᱮᱫ᱾ ᱟᱹᱰᱤ ᱜᱟᱱ, ᱟᱹᱰᱤ ᱜᱟᱱᱤᱧ ᱧᱮᱞ ᱠᱟᱜ ᱠᱚᱣᱟ, ᱟᱹᱰᱤ ᱜᱟᱱ, ᱟᱹᱰᱤ ᱨᱚᱠᱚᱢ ᱮᱠᱡᱟᱢᱯᱚᱞ ᱦᱮᱱᱟᱜᱼᱟ ᱜᱚᱵᱷᱢᱮᱱᱴ ᱰᱤᱭᱩᱴᱤ ᱵᱟᱞᱟ᱾ ᱟᱨ ᱰᱤᱭᱩᱴᱤ 10ᱴᱟ ᱨᱮ ᱛᱟᱦᱮᱸ ᱠᱚᱜᱼᱟ, ᱦᱤᱡᱩᱜ ᱟᱠᱚ 11ᱴᱟ ᱡᱚᱠᱷᱚᱱ, 12ᱴᱟ᱾ ᱢᱚᱱ ᱤᱪᱪᱷᱟ, ᱪᱮᱫ ᱦᱚᱸ ᱴᱮᱱᱥᱚᱱ᱾ ᱚᱱᱟ ᱫᱚ ᱡᱟᱦᱟᱸ ᱠᱟᱱ ᱜᱮ, ᱚᱱᱟ ᱫᱚ ᱦᱟᱸᱜ ᱵᱷᱮᱜᱟᱨ ᱠᱟᱛᱷᱟ, ᱚᱱᱟ ᱫᱚ ᱰᱤᱭᱩᱴᱤ ᱤᱫᱤ ᱠᱟᱛᱮ᱾ ᱢᱮᱱᱠᱷᱟᱱ ᱜᱚᱵᱷᱢᱮᱱᱴ ᱪᱟᱹᱠᱨᱤ ᱫᱚ ᱡᱷᱚᱛᱚ ᱦᱚᱲ ᱜᱮᱵᱚᱱ ᱟᱥᱟᱜᱼᱟ, ᱟᱨᱟᱢ ᱫᱚ ᱚᱠᱚᱭ ᱵᱟᱭ ᱠᱩᱥᱤᱭᱟᱜᱼᱟ᱾ ᱚᱱᱟ ᱠᱷᱟᱹᱛᱤᱨ ᱜᱮ ᱵᱩᱨᱩᱫ ᱵᱩᱨᱩᱫ ᱦᱚᱲ, ᱵᱩᱨᱩᱫ ᱵᱩᱨᱩᱫ, ᱟᱹᱰᱤ ᱩᱱᱠᱩ ᱦᱚᱲ ᱧᱮᱞᱛᱮ ᱟᱹᱰᱤ ᱦᱟᱦᱟᱲᱟ ᱜᱮ ᱵᱩᱡᱷᱟᱹᱜ ᱠᱟᱱᱟ᱾ ᱠᱷᱩᱵ ᱢᱟᱨᱟᱝ ᱢᱮᱞᱟ ᱦᱩᱭᱩᱜ ᱠᱟᱱ ᱞᱮᱠᱟ ᱵᱩᱡᱷᱟᱹᱜ ᱠᱟᱱᱟ᱾ ᱟᱫᱚ ᱪᱮᱫ ᱵᱚᱱ ᱪᱤᱠᱟᱹ ᱫᱟᱲᱮᱭᱟᱜᱼᱟ? ᱚᱠᱚᱭ ᱵᱚᱱ ᱫᱳᱥ ᱫᱟᱲᱮᱭᱟᱭᱟ? ᱟᱫᱚ ᱱᱚᱝᱠᱟ ᱦᱚᱸ ᱵᱩᱡᱷᱟᱹᱜᱼᱟ, ᱥᱚᱨᱠᱟᱨ ᱠᱚ ᱵᱟᱲᱟᱭ ᱟᱛᱮᱫ ᱜᱮ ᱯᱟᱞᱮ ᱱᱚᱝᱠᱟ ᱯᱳᱥᱴ ᱠᱚ ᱩᱰᱩᱠᱮᱜᱼᱟ᱾ ᱵᱟᱲᱟᱭ ᱟᱛᱮᱫ ᱢᱟᱱᱮ ᱫᱚ ᱚᱠᱟ ᱞᱮᱠᱟ? ᱢᱤᱫ ᱞᱮᱠᱟᱛᱮ ᱵᱤᱡᱽᱱᱮᱥ ᱦᱚᱸᱠᱚ ᱠᱚᱨᱟᱣ ᱫᱟᱲᱮᱭᱟᱜᱼᱟ᱾ ᱚᱠᱟ ᱞᱮᱠᱟ ᱠᱚ ᱵᱤᱡᱽᱱᱮᱥᱮᱜᱼᱟ? ᱟᱪᱪᱷᱟ, ᱯᱷᱨᱤ ᱛᱮ, ᱟᱵᱚ ᱢᱟ ᱦᱟᱸᱜ ᱯᱷᱨᱤ ᱛᱮᱵᱚᱱ ᱟᱯᱞᱟᱭᱮᱜᱼᱟ, ᱴᱷᱤᱠ ᱜᱮᱭᱟ᱾ ᱢᱮᱱᱠᱷᱟᱱ ᱚᱸᱰᱮ ᱟᱯᱞᱟᱭ ᱵᱟᱠᱷᱨᱟ ᱠᱤᱪᱷᱩᱜᱟᱱ ᱰᱚᱠᱩᱢᱮᱱᱴ ᱞᱟᱜᱟᱜ ᱠᱟᱱᱟ, ᱡᱟᱦᱟᱸ ᱞᱮᱠᱟ ᱠᱟᱥᱴ ᱥᱟᱨᱴᱤᱯᱷᱤᱠᱮᱴ, ᱨᱮᱥᱤᱰᱮᱱᱴ ᱥᱟᱨᱴᱤᱯᱷᱤᱠᱮᱴ᱾ ᱟᱪᱪᱷᱟ, ᱠᱟᱥᱴ ᱥᱟᱨᱴᱤᱯᱷᱤᱠᱮᱴ ᱩᱰᱩᱠ ᱞᱮᱠᱷᱟᱱ 200 ᱴᱟᱠᱟ, 300 ᱴᱟᱠᱟ, ᱟᱞᱮ ᱥᱮᱫ ᱨᱮᱫᱚ 300 ᱴᱟᱠᱟ ᱠᱷᱚᱨᱪᱚᱜᱼᱟ᱾ ᱟᱪᱪᱷᱟ, ᱨᱮᱥᱤᱰᱮᱱᱴ ᱥᱟᱨᱴᱤᱯᱷᱤᱠᱮᱴ ᱮᱢ ᱩᱰᱩᱠᱟ, ᱚᱱᱟ ᱦᱚᱸ 300 ᱴᱟᱠᱟ ᱠᱷᱚᱨᱪᱚᱜᱼᱟ᱾ ᱟᱪᱪᱷᱟ, ᱚᱱᱟ 300 ᱴᱟᱠᱟ ᱫᱚ ᱚᱠᱚᱭᱮ ᱤᱫᱤᱭᱟ? ᱚᱱᱟ ᱢᱟ ᱜᱚᱵᱷᱢᱮᱱᱴ ᱥᱚᱝᱥᱛᱷᱟ ᱠᱷᱚᱱᱮᱢ ᱚᱰᱚᱠᱮᱜᱼᱟ᱾ ᱚᱸᱰᱮ RI, ᱛᱚᱦᱥᱤᱞᱫᱟᱨᱟᱜ ᱥᱟᱭᱤᱱ ᱛᱟᱦᱮᱱᱟ, ᱢᱤᱫᱴᱟᱝ ᱥᱟᱭᱤᱱ ᱛᱟᱦᱮᱱᱟ ᱛᱚᱦᱥᱤᱞᱫᱟᱨ, ᱵᱞᱚᱠ ᱨᱮ ᱡᱟᱦᱟᱸᱭ ᱠᱚ ᱛᱟᱦᱮᱱᱟ᱾ ᱟᱪᱪᱷᱟ, ᱩᱱᱤᱭᱟᱜ ᱥᱟᱭᱤᱱ ᱛᱟᱦᱮᱱᱟ᱾ ᱟᱪᱪᱷᱟ, ᱩᱱᱤ ᱠᱷᱟᱹᱞᱤ ᱥᱟᱭᱤᱱᱟᱭ, ᱥᱟᱭᱤᱱ ᱵᱟᱠᱷᱨᱟ 300 ᱴᱟᱠᱟ? ᱢᱤᱫᱴᱟᱝ ᱠᱟᱜᱡᱚ ᱨᱮ ᱚᱞ ᱠᱚᱜᱼᱟ ᱠᱟᱥᱴ ᱥᱟᱨᱴᱤᱯᱷᱤᱠᱮᱴ᱾ ᱚᱠᱚᱭ ᱦᱟᱛᱟᱣᱮᱜᱼᱟᱭ ᱯᱩᱭᱥᱟᱹ? ᱜᱚᱵᱷᱢᱮᱱᱴ ᱴᱷᱮᱱ ᱪᱟᱞᱟᱜ ᱠᱟᱱᱟ ᱱᱚᱣᱟ ᱯᱩᱭᱥᱟᱹ ᱫᱚ, ᱜᱚᱵᱷᱢᱮᱱᱴ ᱴᱷᱮᱱ ᱪᱟᱞᱟᱜ ᱠᱟᱱᱟ᱾ ᱯᱷᱚᱨᱢ ᱚᱠᱚᱭ ᱟᱯᱞᱟᱭᱮᱜᱼᱟᱭ, ᱩᱱᱤ ᱫᱚ ᱦᱟᱸᱜ ᱛᱤᱱᱟᱹᱜ ᱮ ᱦᱟᱛᱟᱣᱟ? ᱩᱱᱤ ᱦᱚᱸ 50 ᱴᱟᱠᱟ, 100 ᱴᱟᱠᱟ ᱠᱷᱟᱱ ᱜᱮ ᱜᱟᱱᱚᱜᱼᱟ᱾ ᱜᱚᱵᱷᱢᱮᱱᱴ ᱴᱷᱮᱱ ᱪᱟᱞᱟᱜ ᱠᱟᱱᱟ ᱯᱩᱭᱥᱟᱹ᱾ ᱟᱪᱪᱷᱟ, ᱡᱩᱫᱤ ᱠᱟᱥᱴ ᱥᱟᱨᱴᱤᱯᱷᱤᱠᱮᱴ, ᱨᱮᱥᱤᱰᱮᱱᱴ ᱥᱟᱨᱴᱤᱯᱷᱤᱠᱮᱴ, ᱡᱩᱫᱤ ᱵᱟᱨᱭᱟ ᱥᱟᱨᱴᱤᱯᱷᱤᱠᱮᱴ ᱩᱰᱩᱠ ᱛᱮᱜᱮ ᱚᱛᱤ ᱠᱚᱢ ᱨᱮ ᱡᱩᱫᱤ 500 ᱴᱟᱠᱟ ᱜᱮ ᱠᱷᱚᱨᱪᱚᱭᱮᱱᱟ, 500 ᱪᱟᱞᱟᱣᱮᱱᱟ ᱜᱚᱵᱷᱢᱮᱱᱴ ᱴᱷᱮᱱ, ᱥᱚᱨᱠᱟᱨ ᱴᱷᱮᱱ᱾ ᱡᱟᱦᱟᱸ ᱛᱤᱱᱟᱹᱜ ᱦᱚᱲ ᱜᱮ ᱡᱩᱫᱤ ᱦᱟᱡᱟᱨ ᱦᱟᱡᱟᱨ ᱦᱚᱲ ᱚᱱᱟ ᱯᱷᱚᱨᱢ ᱠᱚ ᱮᱯᱞᱟᱭ ᱠᱟᱜ, ᱛᱚᱵᱮ ᱦᱟᱡᱟᱨ ᱦᱟᱡᱟᱨ ᱴᱤ ᱠᱟᱥᱴ ᱥᱟᱨᱴᱤᱯᱷᱤᱠᱮᱴ, ᱨᱮᱥᱤᱰᱮᱱᱴ ᱥᱟᱨᱴᱤᱯᱷᱤᱠᱮᱴ ᱩᱰᱩᱠ ᱟᱠᱟᱱᱟ᱾ ᱛᱟᱨ ᱢᱟᱱᱮ ᱛᱤᱱᱟᱹᱜ ᱴᱤ 500 ᱴᱟᱠᱟ ᱪᱟᱞᱟᱣ ᱟᱠᱟᱱᱟ ᱥᱚᱨᱠᱟᱨ ᱴᱷᱮᱱ? ᱡᱟᱦᱟᱸ ᱛᱤᱱᱟᱹᱜ ᱠᱟᱞᱮᱠᱥᱚᱱ ᱟᱠᱟᱱᱟ ᱥᱮ, ᱚᱱᱮ ᱡᱮ ᱠᱟᱥᱴ ᱥᱟᱨᱴᱤᱯᱷᱤᱠᱮᱴ ᱠᱷᱚᱡ ᱯᱩᱭᱥᱟᱹ, ᱢᱩᱪᱟᱹᱫ ᱨᱮ ᱚᱱᱮ ᱡᱮ ᱯᱳᱥᱴ ᱚᱰᱚᱠ ᱟᱠᱟᱱ ᱫᱚ 175 ᱴᱤ ᱥᱮ ᱛᱤᱱᱟᱹᱜ, ᱯᱨᱚᱛᱮᱠ ᱰᱤᱥᱴᱨᱤᱠᱴ ᱨᱮ ᱡᱟᱦᱟᱸ ᱛᱤᱱᱟᱹᱜ ᱜᱮ ᱚᱰᱚᱠ ᱟᱠᱟᱱᱟ ᱦᱟᱸᱜ, ᱡᱷᱚᱛᱚ ᱢᱮᱥᱟ ᱠᱟᱛᱮᱫ ᱩᱱᱠᱩ ᱡᱟᱦᱟᱸᱭ ᱠᱚᱠᱚ ᱪᱟᱹᱠᱨᱤᱭᱟ, ᱩᱱᱠᱩ ᱫᱚ ᱟᱫᱚ ᱥᱚᱨᱠᱟᱨ ᱫᱚ ᱵᱟᱭ ᱮᱢᱟ ᱠᱚᱣᱟᱭ ᱫᱚᱨᱢᱟ ᱫᱚ᱾ ᱚᱱᱮ ᱡᱮ ᱠᱟᱥᱴ ᱥᱟᱨᱴᱤᱯᱷᱤᱠᱮᱴ ᱡᱷᱚᱛᱚ ᱦᱚᱲ ᱡᱮ ᱩᱰᱩᱠ ᱡᱚᱠᱷᱟᱜ ᱜᱮ ᱡᱟᱦᱟᱸ ᱛᱤᱱᱟᱹᱜ ᱯᱩᱭᱥᱟᱹ ᱠᱚ ᱮᱢ ᱠᱟᱜᱼᱟ ᱥᱚᱨᱠᱟᱨ ᱴᱷᱮᱱ, ᱚᱱᱟ ᱯᱩᱭᱥᱟᱹ ᱛᱮᱜᱮ ᱱᱩᱠᱩ ᱪᱟᱹᱠᱨᱤ ᱦᱚᱲ ᱡᱷᱚᱛᱚ ᱠᱚ ᱥᱟᱴᱟᱜᱼᱟ, ᱢᱟᱱᱮ ᱦᱟᱲᱟᱢᱚᱜ ᱫᱷᱟᱹᱵᱤᱡ ᱚᱱᱟ ᱦᱳᱢᱜᱟᱨᱰ ᱪᱟᱹᱠᱨᱤ ᱨᱮ ᱚᱱᱟ ᱯᱩᱭᱥᱟᱹ ᱛᱮᱜᱮ ᱫᱚᱨᱢᱟ ᱠᱚ ᱠᱩᱲᱟᱹᱜᱼᱟ, ᱟᱨᱦᱚᱸ ᱵᱟᱹᱲᱛᱤᱜᱼᱟ ᱚᱱᱟ ᱯᱩᱭᱥᱟᱹ᱾ ᱢᱟᱱᱮ ᱩᱱᱟᱹᱜ ᱜᱟᱱ ᱦᱚᱲ ᱠᱚ ᱯᱚᱠᱟᱭᱟ᱾ ᱱᱚᱜᱼᱚᱭ ᱱᱚᱣᱟ ᱜᱮ ᱵᱤᱡᱽᱱᱮᱥ ᱫᱚ, ᱥᱚᱨᱠᱟᱨᱟᱜ ᱵᱤᱡᱽᱱᱮᱥ ᱫᱚ ᱵᱟᱵᱚᱱ ᱴᱷᱤᱠᱟᱹ ᱫᱟᱲᱮᱭᱟᱜᱼᱟ᱾ ᱠᱚᱢ ᱧᱚᱜ ᱯᱳᱥᱴ ᱩᱰᱩᱠᱚᱜᱼᱟ, ᱥᱚᱠᱛᱚ ᱰᱷᱮᱨ ᱵᱚᱱ ᱯᱚᱠᱟᱣᱟ, ᱟᱨ ᱩᱱᱤ ᱢᱟᱭ ᱫᱚᱨᱠᱟᱨᱚᱜᱼᱟ ᱦᱟᱱᱟ ᱥᱟᱨᱴᱤᱯᱷᱤᱠᱮᱴ ᱫᱮᱱ, ᱱᱟᱣᱟ ᱥᱟᱨᱴᱤᱯᱷᱤᱠᱮᱴ᱾ ᱢᱩᱪᱟᱹᱫ ᱨᱮ ᱟᱫᱚ ᱚᱱᱟ ᱠᱚ ᱚᱰᱚᱠ ᱵᱟᱲᱟ ᱛᱮᱜᱮ ᱯᱩᱭᱥᱟᱹ ᱫᱚ ᱠᱤᱪᱷᱤ ᱫᱚ ᱪᱟᱞᱟᱣ ᱪᱟᱵᱟᱜ ᱛᱟᱵᱚᱱᱟ᱾ ᱢᱟᱱᱮ ᱱᱚᱜᱼᱚ ᱱᱚᱝᱠᱟ ᱠᱟᱛᱷᱟ, ᱟᱹᱰᱤ ᱫᱩᱠ ᱨᱮᱱᱟᱜ ᱠᱟᱛᱷᱟ ᱠᱟᱱᱟ, ᱟᱹᱰᱤ ᱫᱩᱠ ᱥᱤᱪᱩᱭᱮᱥᱚᱱ ᱱᱚᱜᱼᱚ ᱱᱚᱣᱟ ᱠᱚ ᱧᱮᱞᱛᱮ ᱵᱩᱡᱷᱟᱹᱣᱮᱱᱟ᱾ ᱟᱫᱚ ᱪᱮᱫ ᱵᱚᱱ ᱪᱤᱠᱟᱹ ᱫᱟᱲᱮᱭᱟᱜᱼᱟ? ᱟᱵᱚᱣᱟᱜ ᱦᱟᱛ ᱨᱮᱢᱟ ᱪᱮᱫ ᱦᱚᱸ ᱵᱟᱹᱱᱩᱜ ᱠᱟᱜᱼᱟ᱾ ᱡᱟᱦᱟᱸ ᱪᱤᱠᱟᱹᱜ ᱠᱟᱱᱟ ᱱᱤᱛ ᱢᱟ, ᱚᱱᱮᱧ ᱞᱟᱹᱭ ᱠᱮᱫ ᱠᱟᱛᱷᱟ, ᱱᱮᱛᱟ ᱢᱚᱱᱛᱨᱤ ᱠᱚᱣᱟᱜ ᱦᱟᱛ ᱨᱮᱜᱮ ᱡᱷᱚᱛᱚᱱᱟᱜ, ᱟᱨ ᱩᱱᱠᱩ ᱜᱮᱠᱚ ᱥᱟᱥᱚᱱᱮᱫ ᱵᱚᱱᱟ᱾ ᱟᱫᱚ ᱱᱚᱣᱟ ᱜᱮ ᱟᱹᱰᱤ ᱦᱟᱦᱟᱲᱟᱧ ᱵᱩᱡᱷᱟᱹᱣ ᱠᱮᱜᱼᱟ ᱱᱚᱣᱟ ᱪᱤᱛᱟᱹᱨ, ᱚᱱᱟ ᱠᱷᱟᱹᱛᱤᱨ ᱱᱚᱣᱟ ᱵᱷᱤᱰᱤᱭᱳᱧ ᱟᱹᱜᱩ ᱠᱮᱜᱼᱟ᱾ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱛᱮ ᱨᱮᱜᱮᱧ ᱢᱩᱪᱟᱹᱫᱮᱜᱼᱟ᱾ ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾